ᱥᱟᱨᱱᱟ ᱢᱮᱞᱟ ᱥᱮᱴᱮᱨ ᱢᱮᱱᱟᱭᱟ ᱪᱤᱨᱟᱝ ᱰᱤᱥᱴᱨᱤᱠᱴ ᱨᱮ, ᱡᱟᱦᱟᱸ ᱫᱚ ᱜᱩᱨᱥᱤᱝᱯᱟᱲᱟ ᱠᱚ ᱢᱮᱛᱟᱜ ᱠᱟᱱᱟ᱾ ᱟᱨ ᱚᱸᱰᱮ ᱚᱞ ᱟᱥᱟᱢ ᱥᱟᱱᱛᱟᱞᱤ ᱥᱟᱦᱤᱛᱛᱚ ᱥᱚᱵᱷᱟ ᱨᱮᱱ ᱡᱮᱱᱟᱨᱮᱞ ᱥᱮᱠᱨᱮᱴᱟᱨᱤ ᱢᱮᱱᱟᱭᱟ ᱟᱧᱪᱚᱞᱤᱠ, ᱨᱟᱱᱤᱠᱟᱛᱟ ᱟᱧᱪᱚᱞᱤᱠ ᱨᱮᱱ, ᱡᱟᱦᱟᱸ ᱫᱚ ᱪᱤᱨᱟᱝ ᱰᱤᱥᱴᱨᱤᱠᱴ ᱨᱮ ᱯᱟᱲᱟᱜ ᱠᱟᱱᱟ᱾ ᱟᱫᱚ ᱩᱱᱤ ᱥᱟᱶ ᱛᱮᱦᱮᱧ ᱟᱵᱚ ᱜᱟᱯᱟᱞᱢᱟᱨᱟᱣ ᱞᱟᱹᱜᱤᱫ ᱵᱚ ᱠᱩᱨᱩᱢᱩᱴᱩᱭᱟ᱾ ᱛᱚ welcome to Sarna media, ᱡᱟᱦᱟᱸ ᱫᱚ ᱛᱮᱦᱮᱧ ᱟᱵᱚ ᱟᱥᱟᱢ ᱯᱚᱱᱚᱛ ᱨᱮ ᱱᱚᱝᱠᱟ ᱧᱮᱞᱚᱜ ᱠᱟᱱᱟ ᱡᱮ ᱚᱠᱚᱭ ᱫᱚ ᱥᱠᱨᱤᱯᱴ ᱨᱮᱭᱟᱜ ᱠᱟᱛᱷᱟ ᱵᱚᱱ ᱢᱮᱱ ᱠᱮᱭᱟ, ᱡᱟᱦᱟᱸ ᱫᱚ ᱚᱞ ᱪᱤᱠᱤ ᱥᱮ ᱫᱮᱵᱽᱱᱟᱜᱽᱨᱤ ᱥᱮ ᱚᱱᱠᱟ ᱨᱳᱢᱟᱱ ᱪᱤᱠᱤ ᱠᱚ, ᱟᱹᱰᱤᱜᱟᱱ ᱚᱱᱠᱟᱱ ᱡᱷᱟᱢᱮᱞᱟ ᱦᱮᱡ ᱯᱟᱲᱟᱣ ᱠᱟᱱᱟ ᱟᱵᱚ ᱥᱟᱱᱛᱟᱲ ᱥᱚᱢᱟᱡᱽ ᱨᱮ᱾ ᱛᱚ ᱱᱚᱣᱟ ᱨᱮ ᱟᱢᱟᱜ ᱨᱚᱲ ᱨᱮᱭᱟᱜ ᱪᱮᱫ ᱢᱮᱱᱟᱜᱼᱟ? ᱚᱠᱟᱴᱟᱜ ᱪᱤᱠᱤ? ᱤᱧᱟᱹᱜ ᱨᱚᱲ ᱨᱮᱭᱟᱜ ᱫᱚ ᱱᱚᱣᱟ ᱠᱟᱱ ᱛᱤᱧ ᱜᱮᱭᱟ, ᱢᱟᱱᱮ ᱪᱤᱠᱤ ᱫᱚ ᱟᱵᱚᱣᱟᱜ ᱫᱚ ᱚᱠᱚᱭ ᱟᱵᱚ ᱡᱟᱹᱛ ᱨᱮᱱ ᱦᱚᱲ ᱪᱤᱠᱤ ᱵᱟᱠᱚ ᱵᱮᱱᱟᱣ ᱠᱟᱜᱼᱟ᱾ ᱤᱧᱟᱹᱜ ᱵᱟᱰᱟᱭ ᱨᱮ ᱚᱠᱚᱭᱴᱟᱜ ᱩᱲᱤᱥᱥᱟ ᱯᱚᱱᱚᱛ ᱨᱮ ᱟᱵᱚ ᱨᱚᱜᱷᱩᱱᱟᱛᱷ ᱢᱩᱨᱢᱩ ᱚᱠᱟᱴᱟᱜ ᱪᱤᱠᱤᱭ ᱵᱮᱱᱟᱣ ᱠᱟᱜᱼᱟ, ᱚᱱᱟ ᱪᱤᱠᱤ ᱨᱮᱜᱮ ᱟᱵᱚ ᱵᱚ ᱚᱞ ᱯᱟᱲᱦᱟᱣ ᱞᱮᱱᱠᱷᱟᱱ ᱟᱵᱚᱣᱟᱜ ᱵᱷᱚᱵᱤᱥᱥᱚᱛ ᱫᱤᱱ ᱫᱚ ᱩᱱᱱᱚᱛᱤᱠᱚᱨᱚᱱ ᱥᱮ ᱵᱟᱹᱨᱯᱷᱟᱹᱭ ᱫᱚ ᱦᱩᱭᱩᱜ ᱛᱟᱵᱚᱱᱟ᱾ ᱠᱤᱭᱳᱱᱚ ᱚᱱᱟ ᱫᱚ ᱟᱢᱟᱜ ᱜᱚᱜᱚ ᱵᱷᱟᱥᱟ ᱠᱟᱱᱟ᱾ ᱠᱤᱱᱛᱩ ᱚᱠᱟᱴᱟᱜ ᱥᱟᱱᱛᱟᱞᱤ ᱠᱚ ᱢᱮᱱᱫᱟ, ᱥᱟᱱᱛᱟᱞᱤ ᱫᱚ ᱢᱤᱫᱴᱮᱡ ᱟᱲᱟᱝ ᱠᱟᱱᱟ, ᱥᱟᱱᱛᱟᱞᱤ, ᱠᱤᱱᱛᱩ ᱪᱤᱠᱤ ᱫᱚ ᱵᱟᱝ ᱠᱟᱱᱟ᱾ ᱚᱱᱟ ᱪᱤᱠᱤ ᱫᱚ ᱢᱤᱫᱴᱮᱡ ᱥᱚᱵᱫᱚ ᱠᱟᱱᱟ, ᱥᱚᱵᱫᱚ ᱠᱟᱱᱟ᱾ ᱟᱨ ᱚᱱᱟ ᱥᱚᱵᱫᱚ ᱫᱚ ᱚᱱᱟ ᱥᱟᱱᱛᱟᱞᱤ ᱥᱚᱵᱫᱚ ᱜᱮᱠᱚ ᱢᱮᱛᱟᱜᱼᱟ, ᱠᱤᱱᱛᱩ ᱚᱱᱟ ᱫᱚ ᱨᱳᱢᱟᱱ ᱪᱤᱠᱤ ᱠᱟᱱᱟ᱾ ᱛᱚ ᱨᱳᱢᱟᱱ ᱪᱤᱠᱤ ᱫᱚ ᱯᱤ ᱳ ᱵᱳᱰᱤᱝ ᱧᱩᱛᱩᱢᱟᱱ ᱢᱤᱫᱴᱮᱡ ᱥᱟᱦᱮᱵ ᱮ ᱛᱟᱦᱮᱸ ᱠᱟᱱᱟ᱾ ᱟᱨ ᱩᱱᱤ ᱵᱩᱡᱷᱟᱹᱣ ᱦᱚᱪᱚ ᱠᱚ ᱞᱟᱹᱜᱤᱫ ᱛᱮ ᱱᱚᱣᱟ ᱫᱚ ᱢᱤᱫᱴᱮᱡ ᱤᱝᱞᱤᱥ ᱠᱷᱚᱡ ᱴᱨᱟᱱᱥᱞᱮᱴ ᱠᱟᱛᱮ ᱟᱨ ᱩᱱᱤ ᱫᱚ ᱨᱳᱢᱟᱱ ᱪᱤᱠᱤ ᱵᱮᱱᱟᱣ ᱠᱮᱫᱟ᱾ ᱠᱤᱱᱛᱩ ᱱᱚᱣᱟ ᱫᱚ ᱟᱵᱚᱣᱟᱜ ᱢᱩᱥᱠᱤᱞᱟᱜ ᱦᱩᱭᱩᱜᱼᱟ, ᱠᱟᱨᱚᱱ ᱞᱤᱯᱤ ᱫᱚ ᱯᱟᱱᱛᱮ ᱫᱚ ᱵᱟᱝ ᱦᱩᱭᱩᱜᱼᱟ᱾ ᱟᱵᱚ ᱡᱩᱫᱤ ᱵᱚ ᱡᱟᱹᱛ ᱠᱟᱱ ᱠᱷᱟᱡ ᱟᱵᱚᱣᱟᱜ ᱞᱤᱯᱤ ᱡᱩᱫᱟᱹ ᱜᱮᱭᱟ᱾ ᱠᱤᱱᱛᱩ ᱟᱵᱚᱣᱟᱜ ᱡᱟᱹᱛ ᱠᱟᱱ ᱠᱷᱟᱡ ᱵᱚ, ᱟᱵᱚ ᱥᱟᱱᱛᱟᱲ ᱡᱟᱹᱛ ᱠᱟᱱ ᱠᱷᱟᱡ ᱵᱚ, ᱟᱵᱚᱣᱟᱜ ᱦᱟᱥ ᱯᱟᱲ ᱥᱮ ᱡᱮᱱᱮᱵᱟ ᱦᱚᱨᱚᱜ ᱵᱟᱸᱫᱮ ᱟᱵᱚᱣᱟᱜ ᱟᱞᱟᱫᱟ ᱜᱮ ᱛᱟᱵᱚᱱᱟ᱾ ᱟᱵᱚ ᱡᱮᱠᱳᱱᱳ ᱡᱤᱱᱤᱥ ᱜᱮ ᱟᱞᱟᱫᱟ ᱜᱮ ᱛᱟᱵᱚᱱᱟ᱾ ᱚᱱᱟᱛᱮ ᱟᱵᱚᱣᱟᱜ ᱟᱞᱟᱫᱟ ᱜᱮ ᱢᱤᱫᱴᱮᱡ ᱞᱤᱯᱤ ᱦᱩᱭᱩᱜ ᱡᱟᱹᱨᱩᱲᱟ᱾ ᱟᱨ ᱞᱤᱯᱤ ᱚᱞᱨᱮᱰᱤ ᱤᱧᱟᱹᱜ ᱵᱟᱰᱟᱭ ᱨᱮ 2003 ᱥᱚᱱ ᱨᱮ ᱟᱵᱚᱨᱮᱱ ᱵᱷᱟᱨᱚᱛ ᱥᱚᱨᱠᱟᱨ ᱚᱠᱟᱴᱟᱜ ᱞᱤᱯᱤ ᱦᱮᱡ ᱟᱠᱟᱣᱟᱫ ᱛᱟᱵᱚᱱᱟ, ᱚᱱᱟ ᱞᱤᱯᱤ ᱜᱮ ᱟᱵᱚ ᱫᱚ ᱜᱨᱚᱦᱚᱱ ᱨᱮᱱᱟᱜ ᱡᱟᱹᱨᱩᱲ ᱢᱮᱱᱟᱜ ᱛᱟᱵᱚᱱᱟ᱾ 2001 ᱨᱮ ᱥᱮᱱᱥᱟᱥ ᱡᱟᱦᱟᱸ ᱚᱞᱚᱜᱼᱟ, ᱥᱮᱱᱥᱟᱥ, ᱛᱚ ᱚᱱᱟᱨᱮ ᱟᱵᱚ ᱪᱮᱫ ᱫᱷᱚᱨᱚᱢ ᱵᱚ ᱞᱟᱜᱟᱣ ᱠᱮᱭᱟ? ᱟᱵᱚ ᱚᱸᱰᱮ ᱫᱷᱚᱨᱚᱢ ᱫᱚ ᱠᱟᱱ ᱛᱟᱵᱚᱱᱟ᱾ ᱟᱵᱚ ᱫᱚ ᱡᱮᱦᱮᱛᱩ ᱱᱤᱭᱟᱹ ᱜᱤᱧ ᱢᱮᱱᱫᱟ, ᱢᱤᱫᱴᱮᱡ ᱢᱮᱱᱟᱜᱼᱟ, ᱛᱮᱦᱮᱧ ᱵᱟᱰᱟᱭ ᱠᱟᱹᱧ, ᱯᱮ ᱵᱚᱭᱦᱟ ᱯᱮᱭᱟ ᱞᱮᱠᱟᱱ ᱫᱷᱚᱨᱚᱢ ᱠᱚ ᱫᱤᱞᱞᱤ ᱯᱟᱨᱞᱟᱢᱮᱱᱴ ᱨᱮᱠᱚ ᱨᱚᱲ᱾ ᱢᱤᱫᱴᱮᱡ ᱫᱚ ᱥᱟᱨᱱᱟ ᱫᱷᱚᱨᱚᱢ, ᱢᱤᱫᱴᱮᱡ ᱫᱚ ᱦᱩᱭᱮᱱᱟ ᱟᱵᱚ ᱟᱹᱫᱤ ᱫᱷᱚᱨᱚᱢ, ᱟᱨ ᱢᱤᱫᱴᱮᱡ ᱫᱚ ᱦᱩᱭᱱᱟ ᱵᱤᱱᱫᱤᱱ ᱫᱷᱚᱨᱚᱢ᱾ ᱟᱪᱪᱷᱟ, ᱱᱚᱣᱟ ᱨᱮᱱᱟᱜ ᱤᱧ ᱚᱝᱠᱚ ᱵᱟᱲᱟ ᱠᱮᱫᱟ, ᱱᱚᱣᱟ ᱨᱮ ᱠᱷᱚᱡ ᱫᱚ ᱱᱚᱣᱟ ᱵᱟᱨᱭᱟ ᱫᱚ ᱚᱠᱟᱴᱟᱜ ᱮ ᱯᱨᱩᱯᱷ ᱵᱟᱹᱱᱩᱜᱼᱟ᱾ ᱵᱤᱫᱤᱱ ᱢᱟᱱᱮ ᱪᱮᱫ? ᱱᱚᱣᱟ ᱨᱮᱱᱟᱜ ᱯᱨᱩᱯᱷ ᱵᱟᱹᱱᱩᱜᱼᱟ᱾ ᱟᱫᱤ ᱢᱟᱱᱮ ᱪᱮᱫ? ᱟᱫᱤ ᱨᱮᱱᱟᱜ ᱛᱷᱚᱲᱟ ᱜᱟᱱ ᱯᱨᱩᱯᱷ ᱢᱮᱱᱟᱜᱼᱟ, ᱵᱚᱞᱮ ᱟᱹᱰᱤ ᱫᱤᱱ ᱠᱷᱚᱡ ᱢᱮᱱᱟᱜ ᱠᱚᱛᱮ ᱵᱚᱞᱮ ᱟᱹᱰᱤ ᱫᱤᱱ᱾ ᱠᱤᱱᱛᱩ ᱢᱮᱱ ᱚᱨᱛᱷᱚ ᱚᱠᱟᱴᱟᱜ? ᱟᱵᱚ ᱡᱚᱵ ᱱᱟᱠᱤ ᱤᱧ ᱫᱚ ᱱᱚᱣᱟᱴᱟᱜ ᱤᱧ ᱥᱟᱨᱱᱟ ᱨᱮᱫᱚ ᱱᱚᱣᱟ ᱜᱤᱧ ᱦᱮᱡ ᱠᱟᱣᱫᱟ, ᱥᱮ ᱤᱧᱟᱹᱜ ᱢᱚᱱ ᱵᱤᱵᱮᱪᱚᱱᱟ ᱫᱚᱭ ᱢᱮᱱᱫᱟ᱾ ᱠᱟᱨᱚᱱ ᱛᱤᱦᱤᱧ ᱥᱟᱱᱛᱟᱲ ᱦᱚᱯᱚᱱ ᱱᱩᱠᱩ ᱠᱚ ᱵᱳᱭᱜᱟᱱᱤᱠ, ᱰᱟᱠᱛᱚᱨ, ᱢᱮᱰᱤᱠᱮᱞ ᱵᱟᱝ ᱛᱟᱦᱮᱱ ᱚᱠᱛᱮ ᱨᱮ ᱟᱵᱚ ᱫᱚ ᱥᱟᱨ ᱥᱟᱹᱜᱩᱱ ᱛᱮᱜᱮ ᱵᱚ ᱡᱚᱛᱚ ᱡᱤᱱᱤᱥ ᱵᱚ ᱠᱟᱹᱢᱤᱭᱮᱫ ᱠᱟᱱᱟ᱾ ᱪᱮᱫ ᱞᱮᱠᱟ ᱞᱟᱝ ᱢᱮᱱ ᱠᱮᱭᱟ? ᱛᱤᱦᱤᱧ ᱢᱤᱫᱴᱮᱡ ᱜᱤᱫᱽᱨᱟᱹ ᱡᱩᱫᱤ ᱡᱟᱱᱟᱢᱮᱱ ᱠᱷᱟᱡ ᱟᱹᱯᱟᱹᱲᱤ ᱡᱟᱹᱨᱩᱲᱟ, ᱟᱨ ᱚᱱᱟ ᱛᱮᱜᱮ ᱵᱩᱠᱟᱹᱭ ᱜᱚᱫᱚᱜ ᱠᱟᱱᱟ᱾ ᱠᱤᱱᱛᱩ ᱵᱚᱨᱛᱚᱢᱟᱱ ᱵᱟᱥᱛᱚᱵ ᱫᱚ ᱵᱟᱝ᱾ ᱟᱵᱚᱨᱮᱱ ᱟᱹᱫᱤᱢ ᱟᱹᱜᱤᱞ ᱦᱟᱯᱲᱟᱢ ᱠᱷᱚᱡ ᱜᱮ ᱱᱚᱣᱟ ᱫᱚᱠᱚ ᱵᱮᱵᱚᱦᱟᱨ ᱠᱚᱣᱟ᱾ ᱡᱚᱵ ᱜᱮ ᱥᱟᱭᱮᱱᱴᱤᱥᱴ ᱦᱮᱡ ᱮᱱᱟ, ᱥᱟᱭᱮᱱᱴᱤᱥᱴ ᱛᱟᱭᱚᱢ ᱠᱤ ᱥᱮ ᱛᱤᱱ ᱰᱚᱠᱴᱚᱨ ᱴᱷᱮᱡ ᱪᱟᱞᱟᱣ ᱠᱟᱛᱮ, ᱮᱱᱦᱚᱸ ᱛᱤᱱ ᱱᱩᱠᱩ ᱥᱟᱱᱛᱟᱞ ᱠᱚ, ᱚᱠᱚᱭ ᱠᱚ ᱥᱟᱨᱱᱟ ᱫᱷᱚᱨᱚᱢᱟᱱ ᱦᱚᱲ ᱥᱟᱱᱛᱟᱞ, ᱛᱤᱦᱤᱧ ᱩᱱᱠᱩ ᱫᱚ ᱯᱟᱨᱠᱚᱢ ᱨᱮ ᱜᱚᱜᱚ ᱠᱚ ᱜᱤᱛᱤᱡ ᱜᱮᱭᱟ, ᱜᱤᱫᱽᱨᱟᱹ ᱠᱚ ᱜᱤᱛᱤᱡ ᱜᱮᱭᱟ, ᱚᱸᱰᱮ ᱫᱚ ᱟᱹᱯᱟᱹᱲᱤ ᱱᱤᱥᱪᱚᱭ ᱠᱚ ᱫᱚᱦᱚ ᱠᱟᱜᱼᱟ᱾ ᱵᱟᱠᱚ ᱵᱮᱵᱚᱦᱟᱨ ᱞᱮᱫ ᱨᱮᱦᱚᱸ ᱵᱩᱠᱟᱹ ᱨᱮ᱾ ᱛᱚ ᱚᱱᱟ ᱛᱮᱫᱚ ᱤᱧ ᱫᱚ ᱚᱱᱟ 2020, 2021 ᱥᱚᱱ ᱨᱮᱫᱚ ᱤᱧ ᱫᱚ ᱥᱮ ᱥᱟᱱᱛᱟᱞ ᱡᱚᱛᱚ ᱦᱚᱲ ᱜᱤᱧ ᱢᱮᱛᱟ ᱵᱚᱱᱟ, ᱟᱵᱚ ᱡᱩᱢᱤᱫᱚᱜ ᱵᱚ ᱡᱩᱫᱤ ᱵᱟᱠᱷᱟᱡ, ᱟᱵᱚ ᱥᱟᱱᱛᱟᱞ ᱠᱟᱱ ᱠᱷᱟᱡ ᱵᱚ ᱢᱤᱫ ᱫᱷᱚᱨᱚᱢ ᱛᱟᱦᱮᱱ ᱡᱟᱹᱨᱩᱲᱟ, ᱟᱨ ᱚᱱᱟ ᱫᱚ ᱦᱩᱭᱩᱜ ᱠᱟᱱᱟ ᱥᱟᱨᱱᱟ ᱫᱷᱚᱨᱚᱢ᱾ ᱡᱮᱦᱮᱛᱩ ᱥᱟᱨᱱᱟ ᱫᱷᱚᱨᱚᱢ ᱫᱚ, ᱥᱟᱨᱱᱟ ᱫᱷᱚᱨᱚᱢ ᱟᱛᱳ ᱨᱮᱫᱚ ᱢᱟᱹᱡᱷᱤ ᱠᱩᱸᱰᱤ ᱛᱟᱦᱮᱱᱟ, ᱚᱱᱟ ᱦᱚᱸ ᱢᱟᱹᱡᱷᱤ ᱛᱷᱟᱱ ᱦᱚᱸ ᱥᱟᱨ ᱟᱨ ᱥᱟᱹᱜᱩᱱ ᱠᱟᱛᱮ ᱠᱚ ᱚᱱᱟ ᱫᱚᱠᱚ ᱧᱟᱢ ᱞᱮᱫᱟ, ᱚᱠᱟᱴᱷᱮᱡ ᱢᱟᱹᱡᱷᱤ ᱦᱩᱭᱩᱜᱼᱟ᱾ ᱟᱫᱚ ᱚᱱᱮ ᱥᱮᱫᱟᱭ ᱚᱠᱟ ᱨᱮᱪᱚ ᱠᱚ ᱥᱟᱨ ᱟᱨ ᱥᱟᱹᱜᱩᱱ ᱞᱮᱫᱟ, ᱟᱨ ᱩᱱ ᱫᱚᱠᱚ ᱧᱟᱢ ᱞᱮᱫᱟ ᱛᱟᱞᱟ ᱠᱩᱞᱦᱤ, ᱟᱠᱚ ᱠᱚ ᱚᱠᱟᱴᱟᱜ ᱠᱚ ᱰᱤᱦᱟᱹᱴ ᱞᱮᱱᱟ, ᱚᱱᱟ ᱛᱟᱞᱟ ᱨᱮᱜᱮ ᱚᱱᱟ ᱥᱟᱨ ᱫᱚ ᱧᱩᱨᱦᱟᱹᱭᱮᱱᱟ, ᱟᱨ ᱚᱱᱟ ᱛᱮᱜᱮ ᱛᱟᱞᱟ, ᱵᱚᱞᱮ ᱟᱛᱳ ᱛᱟᱞᱟ ᱨᱮᱜᱮ ᱠᱚ ᱢᱟᱹᱡᱷᱤ ᱛᱷᱟᱱ ᱟᱠᱟᱫᱟ᱾ ᱟᱫᱚ ᱟᱵᱚ ᱟᱹᱫᱤᱵᱟᱹᱥᱤ ᱥᱮ ᱥᱟᱱᱛᱟᱞ ᱠᱚ ᱛᱮᱦᱮᱧ ᱦᱟᱱᱛᱮ ᱱᱟᱛᱮ ᱢᱮᱱᱟᱜ ᱵᱚᱱᱟ, ᱢᱟᱱᱮ ᱡᱩᱢᱤᱫ ᱵᱟᱹᱱᱩᱜ ᱵᱚᱱᱟ, ᱛᱚ ᱡᱩᱢᱤᱫ ᱪᱮᱫ ᱞᱮᱠᱟᱛᱮ ᱥᱚᱢᱵᱷᱚᱵ ᱦᱩᱭ ᱫᱟᱲᱮ ᱠᱚᱜᱼᱟ ᱟᱢᱟᱜ ᱱᱚᱡᱚᱨ ᱛᱮ? ᱟᱵᱚᱣᱟᱜ ᱡᱩᱢᱤᱫ ᱫᱚ ᱡᱩᱫᱤ ᱟᱵᱚ ᱦᱩᱫᱤᱥᱚᱜ ᱨᱮᱱᱟᱜ ᱡᱳᱨ ᱢᱮᱱᱟᱜ ᱛᱟᱵᱚᱱᱟ᱾ ᱛᱤᱦᱤᱧ ᱱᱩᱠᱩ ᱟᱵᱚ ᱫᱚ ᱯᱚᱞᱤᱴᱤᱠᱮᱞ ᱡᱩᱜᱽ, ᱟᱵᱚ ᱫᱚᱵᱚ ᱯᱚᱞᱤᱴᱤᱠᱮᱞ ᱫᱚ ᱵᱟᱵᱚ ᱠᱩᱥᱤᱭᱟᱜᱼᱟ ᱥᱟᱱᱛᱟᱲ ᱠᱚᱫᱚ᱾ ᱱᱤᱛ ᱩᱱᱠᱩ ᱧᱮᱞ ᱛᱮᱵᱚ ᱯᱚᱞᱤᱴᱤᱠᱮᱞᱚᱜ ᱠᱟᱱᱟ, ᱵᱟᱠᱷᱟᱡ ᱟᱵᱚ ᱫᱚ ᱥᱟᱥᱚᱠ ᱡᱤᱱᱤᱥ ᱫᱚ ᱵᱟᱵᱚ ᱠᱩᱥᱤᱭᱟᱜᱼᱟ᱾ ᱥᱟᱥᱚᱱ ᱦᱚᱪᱚ ᱫᱚ ᱴᱷᱮᱡ ᱫᱚ ᱟᱵᱚ ᱵᱚ ᱥᱟᱥᱚᱱ ᱠᱚᱣᱟ, ᱠᱤᱱᱛᱩ ᱟᱠᱚ ᱮᱴᱟᱜ ᱴᱷᱮᱡ ᱫᱚ ᱥᱟᱥᱚᱱ ᱦᱚᱪᱚ ᱫᱚ ᱵᱟᱵᱚ ᱠᱩᱥᱤᱭᱟᱜᱼᱟ᱾ ᱟᱨ ᱱᱚᱣᱟ ᱠᱚ ᱥᱟᱥᱚᱱᱮᱫ ᱵᱚᱱ ᱛᱮᱜᱮ ᱟᱭᱢᱟ ᱞᱮᱠᱟᱱ ᱞᱟᱹᱜᱟᱹᱭ ᱞᱚᱴᱷᱟ ᱠᱟᱛᱷᱟ, ᱞᱚᱵᱽ ᱞᱩᱵᱤᱭᱟ ᱠᱟᱛᱷᱟ ᱠᱚ ᱩᱫᱩᱜ ᱠᱟᱛᱮ ᱟᱵᱚ ᱛᱮᱦᱮᱧ ᱵᱚ ᱵᱮᱡᱩᱢᱤᱫ ᱠᱟᱱᱟ᱾ ᱠᱤᱱᱛᱩ 1019 ᱥᱟᱢᱟᱝ ᱨᱮᱜᱮ ᱢᱤᱫᱴᱮᱱ ᱚᱱᱟ ᱞᱚᱵᱽ ᱞᱩᱵᱤᱭᱟ ᱠᱟᱛᱷᱟ ᱱᱩᱦᱩᱜ ᱛᱟᱭ ᱢᱮ, ᱛᱟᱭᱚᱢ ᱛᱮᱫᱚ ᱟᱞᱚᱢ ᱚᱛᱟᱭᱟ᱾ ᱟᱢᱟᱜ ᱚᱲᱟᱜ ᱪᱟᱞᱟᱣ ᱠᱟᱛᱮ ᱫᱚ ᱟᱢᱟᱜ ᱢᱟᱨᱮ ᱡᱩᱢᱤᱫ ᱚᱠᱟᱱᱟ, ᱱᱩᱭ ᱫᱚᱭ ᱵᱚᱭᱦᱟ ᱠᱟᱱ ᱛᱤᱧᱟᱹ, ᱱᱩᱭ ᱫᱚ ᱤᱧ ᱡᱟᱹᱛ ᱠᱟᱱᱟᱭ, ᱚᱱᱮ ᱚᱱᱟ ᱡᱚᱵ ᱟᱵᱚ ᱚᱱᱛᱚᱨ ᱵᱤᱵᱮᱪᱚᱱᱟ ᱨᱮ ᱵᱚᱞᱚᱜ ᱟᱵᱚ, ᱚᱱᱟ ᱡᱚᱛᱚ ᱦᱚᱲ ᱦᱩᱫᱤᱥᱚᱜᱼᱟ, ᱛᱚᱵᱮ ᱟᱵᱚ ᱵᱚ ᱡᱩᱢᱤᱫᱚᱜᱼᱟ᱾ ᱟᱨ ᱱᱩᱠᱩ ᱚᱠᱚᱭ ᱠᱚ ᱥᱟᱥᱚᱱ ᱟᱠᱟᱱ, ᱥᱟᱥᱚᱱᱮᱫ ᱵᱚᱱ ᱠᱚ, ᱩᱱᱠᱩ ᱯᱩᱱᱚᱨᱟᱭ ᱟᱵᱚ ᱵᱚ ᱥᱟᱥᱚᱱ ᱫᱟᱲᱮᱭᱟᱜᱼᱟ᱾ ᱪᱮᱫ ᱞᱮᱠᱟ ᱵᱚ ᱢᱮᱱ ᱫᱟᱲᱮᱭᱟᱜᱼᱟ? ᱟᱵᱚ 1856 57 ᱥᱤᱫᱩ ᱠᱟᱹᱱᱦᱩ ᱠᱤᱱ ᱦᱩᱞ ᱞᱮᱫᱟ, ᱩᱱᱠᱤᱱ ᱠᱤᱱ ᱡᱩᱢᱤᱫ ᱞᱮᱫ ᱠᱚᱣᱟ᱾ ᱟᱨ ᱩᱱᱨᱮ ᱚᱠᱟ ᱠᱚ ᱡᱤᱱᱤᱥ ᱠᱤᱱ ᱢᱟᱱᱟᱣ ᱞᱮᱫᱟ? ᱩᱱᱠᱤᱱ ᱡᱟᱦᱮᱨ ᱮᱨᱟ, ᱢᱟᱹᱡᱷᱤ ᱛᱷᱟᱱ, ᱱᱩᱠᱩ ᱢᱤᱞᱟᱹᱣ ᱠᱟᱛᱮ ᱩᱱᱠᱤᱱ ᱵᱤᱫᱮᱥᱤ ᱵᱨᱤᱴᱤᱥ ᱠᱤᱱ ᱞᱟᱜᱟ ᱞᱮᱫ ᱠᱚᱣᱟ᱾ ᱚᱱᱟᱜᱮ ᱵᱚᱨᱛᱚᱢᱟᱱ ᱡᱩᱜᱽ ᱨᱮ ᱨᱚᱲᱚᱜ ᱠᱟᱱᱟ ᱥᱤᱯᱟᱦᱤ ᱵᱤᱫᱽᱨᱳᱦ᱾ ᱚᱱᱟᱛᱮ ᱮᱥᱟᱢᱤᱥ ᱵᱷᱟᱥᱟ ᱥᱤᱯᱟᱦᱤ ᱵᱚᱞᱮ ᱥᱤᱯᱟᱦᱤ ᱠᱚ ᱞᱟᱹᱲᱦᱟᱹᱭ ᱟᱠᱟᱫ ᱠᱚᱣᱟ᱾ ᱦᱚᱲᱮ ᱞᱟᱹᱲᱦᱟᱹᱭ ᱠᱟᱫᱮ ᱥᱤᱫᱩ ᱟᱨ ᱠᱟᱹᱱᱦᱩ ᱠᱤᱱ ᱞᱟᱹᱲᱦᱟᱹᱭ ᱠᱟᱜᱼᱟ, ᱩᱱᱠᱤᱱ ᱠᱤᱱ ᱞᱟᱹᱲᱦᱟᱹᱭ ᱟᱠᱟᱫ ᱠᱚᱣᱟ᱾ ᱟᱫᱚ ᱚᱱᱟ ᱱᱤᱛᱚᱜ ᱠᱚ ᱟᱵᱚ ᱠᱚ ᱮᱲᱮ ᱟᱠᱟᱫ ᱵᱚᱱᱟ᱾ ᱱᱤᱛᱚᱜ ᱵᱟᱥᱛᱚᱵ ᱨᱮᱱ ᱜᱤᱫᱽᱨᱟᱹ ᱫᱚᱠᱚ ᱢᱮᱱᱟ ᱵᱚᱞᱮ ᱱᱚᱣᱟ ᱫᱚ ᱥᱤᱯᱟᱦᱤ ᱵᱤᱫᱽᱨᱳᱦ ᱢᱮᱱᱟᱜᱼᱟ, ᱩᱱᱠᱩ ᱫᱤᱠᱩ ᱫᱤᱠᱩ ᱠᱚ ᱞᱟᱹᱲᱦᱟᱹᱭ ᱞᱮᱱᱟ, ᱯᱩᱞᱤᱥ ᱯᱩᱞᱤᱥ᱾ ᱥᱤᱯᱟᱦᱤ ᱢᱟ ᱩᱱᱠᱩ ᱠᱚ ᱢᱮᱛᱟ ᱠᱚᱣᱟ, ᱚᱠᱚᱭ ᱵᱟᱱᱫᱩᱠᱮ ᱥᱟᱵᱟ ᱩᱱᱠᱩ ᱠᱚ ᱢᱮᱛᱟ ᱠᱚᱣᱟ᱾ ᱚᱱᱟᱛᱮ ᱚᱱᱟ ᱥᱤᱯᱟᱦᱤ ᱵᱤᱫᱽᱨᱳᱦ ᱫᱚᱠᱚ ᱢᱮᱛᱟᱜᱼᱟ, ᱵᱟᱠᱷᱟᱡ ᱚᱱᱠᱟ ᱫᱚ ᱵᱟᱝ ᱠᱟᱱᱟ᱾ ᱱᱚᱣᱟ ᱨᱮᱱᱟᱜ ᱢᱩᱞ ᱚᱨᱛᱷᱚ ᱡᱩᱫᱤ ᱵᱩᱡᱷᱟᱹᱣ ᱧᱟᱢ ᱞᱮᱠᱷᱟᱡ, ᱵᱚᱞᱮ ᱟᱞᱮ ᱦᱚᱲ ᱞᱮ ᱞᱟᱹᱲᱦᱟᱹᱭ ᱞᱮᱱᱟ ᱯᱩᱞᱤᱥ ᱢᱤᱞᱤᱴᱟᱨᱤ ᱛᱩᱞᱩᱡ, ᱚᱱᱟ ᱵᱷᱟᱥᱟ ᱫᱚ ᱦᱩᱭᱱᱟ᱾ ᱟᱵᱚ ᱚᱱᱟ ᱯᱚᱞᱤᱴᱤᱠᱮᱞ ᱠᱷᱩᱵ ᱟᱵᱚ ᱜᱚᱵᱮᱥᱚᱱᱟ ᱦᱩᱫᱤᱥ ᱠᱟᱛᱮ ᱟᱵᱚ ᱯᱚᱞᱤᱴᱤᱠᱮᱞ ᱦᱩᱭᱩᱜᱼᱟ᱾ ᱟᱵᱚ ᱩᱱᱠᱩ ᱴᱷᱮᱱ ᱵᱟᱝ ᱥᱟᱥᱚᱱ ᱦᱚᱪᱚ, ᱟᱵᱚ ᱪᱤᱠᱟᱹ ᱛᱮᱵᱚ ᱥᱟᱥᱚᱱ ᱫᱟᱲᱮᱭᱟᱠᱚᱣᱟ, ᱱᱚᱣᱟ ᱚᱱᱛᱚᱨ ᱟᱵᱚ ᱵᱚ ᱡᱩᱢᱤᱫᱚᱜᱼᱟ, ᱛᱚᱵ ᱩᱱᱠᱩ ᱵᱚ ᱥᱟᱥᱚᱱ ᱫᱟᱲᱮᱭᱟᱠᱚᱣᱟ᱾ ᱚᱠᱚᱭ ᱠᱚ ᱢᱮᱛᱟ ᱠᱚᱣᱟ ᱵᱨᱟᱦᱢᱚᱱ ᱜᱳᱥᱴᱤ ᱦᱚᱲ᱾ ᱟᱨ ᱩᱱᱠᱩ ᱜᱮ ᱟᱵᱚᱣᱟᱜ ᱨᱤᱛᱤ ᱱᱤᱛᱤ ᱫᱚᱠᱚ ᱩᱞᱚᱝ ᱵᱚᱞᱚᱝ ᱪᱟᱵᱟᱣ ᱟᱠᱟᱫ ᱛᱟᱵᱚᱱᱟ᱾ ᱵᱟᱠᱷᱟᱡ ᱟᱵᱚ ᱫᱚ ᱮᱱᱟᱱ ᱯᱤᱞᱪᱩ ᱦᱟᱲᱟᱢ ᱯᱤᱞᱪᱩ ᱵᱩᱰᱷᱤ ᱚᱠᱟᱴᱟᱜ ᱨᱤᱛᱤ ᱠᱟᱱ ᱛᱟᱹᱠᱤᱱᱟ, ᱠᱤᱱᱛᱩ ᱢᱤᱫ ᱵᱟᱨ ᱵᱷᱤᱛᱚᱨᱤᱭᱟ ᱱᱤᱛᱤ ᱢᱮᱱᱟᱜ ᱛᱟᱵᱚᱱᱟ᱾ ᱡᱮᱭᱥᱮ ᱟᱵᱚᱨᱮᱱ ᱜᱤᱫᱽᱨᱟᱹᱭ ᱡᱟᱱᱟᱢ ᱠᱷᱟᱡ ᱫᱚ ᱢᱤᱫᱴᱮᱡ ᱠᱩᱲᱤ ᱜᱤᱫᱽᱨᱟᱹ ᱠᱷᱟᱡ ᱛᱤᱱᱟᱹᱜ ᱫᱤᱱ, ᱠᱚᱲᱟ ᱜᱤᱫᱽᱨᱟᱹ ᱠᱷᱟᱡ ᱛᱤᱱᱟᱹᱜ ᱫᱤᱱ ᱵᱚᱱ ᱫᱟᱜ ᱢᱟᱹᱰᱤᱭᱟ, ᱟᱢᱵᱟᱥ ᱨᱮ ᱡᱟᱱᱟᱢ ᱠᱷᱟᱡ ᱪᱮᱫ ᱞᱮᱠᱟ ᱦᱩᱭᱩᱜᱼᱟ, ᱚᱱᱟ ᱠᱚ ᱨᱤᱛᱤ ᱱᱤᱛᱤ ᱫᱤᱠᱩ ᱡᱟᱹᱛ ᱵᱟᱠᱚ ᱤᱭᱟᱹ, ᱚᱱᱟᱛᱮ ᱵᱟᱠᱚ ᱞᱚᱸᱰᱚ ᱵᱚᱸᱰᱚ ᱫᱟᱲᱮ ᱠᱟᱣᱫᱟ ᱛᱟᱵᱚᱱᱟ᱾ ᱟᱨ ᱵᱟᱠᱷᱟᱡ ᱠᱚ ᱯᱨᱟᱭ ᱞᱮᱠᱟ ᱱᱤᱭᱚᱢ ᱱᱤᱛᱤ ᱠᱚ ᱞᱚᱸᱰᱚ ᱵᱚᱸᱰᱚ ᱠᱟᱱᱟ᱾ ᱛᱚ ᱱᱩᱭᱮ ᱛᱟᱦᱮᱸ ᱠᱟᱱᱟ ᱵᱟᱲᱠᱟ ᱴᱩᱰᱩ, ᱚᱠᱚᱭ ᱫᱚ ᱱᱚᱣᱟ ᱪᱤᱨᱟᱝ ᱰᱤᱥᱴᱨᱤᱠᱴ ᱨᱮ ᱢᱮᱱᱟᱜ ᱨᱟᱱᱤᱠᱟᱛᱟ ᱟᱧᱪᱚᱞᱤᱠ ᱠᱚᱢᱤᱴᱤ, ᱟᱨ ᱱᱚᱣᱟ ᱫᱚ ᱠᱟᱱᱟ ᱚᱞ ᱟᱥᱟᱢ ᱥᱟᱱᱛᱟᱞᱤ ᱥᱟᱦᱤᱛᱛᱚ ᱥᱚᱵᱷᱟ ᱨᱮᱱ ᱡᱮᱱᱟᱨᱮᱞ ᱥᱮᱠᱨᱮᱴᱟᱨᱤ ᱠᱟᱱᱟᱭ᱾ ᱥᱟᱨᱱᱟ ᱢᱤᱰᱤᱭᱟ ᱠᱷᱚᱱ ᱤᱧ ᱥᱚᱵᱷᱩ ᱢᱩᱨᱢᱩ᱾ ᱢᱟ ᱱᱤᱭᱟᱹ ᱠᱚ ᱠᱷᱟᱴᱚ ᱜᱟᱯᱟᱞᱢᱟᱨᱟᱣ ᱠᱟᱛᱮ ᱜᱮ ᱟᱯᱮ ᱠᱚ ᱥᱟᱢᱟᱝ ᱠᱷᱚᱱ ᱵᱤᱫᱟᱹᱧ ᱦᱟᱛᱟᱣᱮᱫ ᱠᱟᱱᱟ᱾